ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱥᱟᱹᱜᱩᱱ ᱥᱟᱠᱨᱟᱛ ᱯᱩᱭᱞᱩ ᱞᱤᱧ ᱞᱟᱹᱭᱟ᱾ ᱦᱳᱭ᱾ ᱚᱱᱟ ᱥᱟᱞᱟᱜ ᱛᱮ ᱥᱟᱹᱜᱩᱱ ᱜᱟᱹᱲᱤ ᱟᱥᱮᱱ᱾ ᱜᱟᱹᱲᱤ ᱟᱥᱮᱱ᱾ ᱪᱮᱫᱟᱜ ᱥᱮ ᱦᱟᱸᱜ ᱛᱮᱦᱮᱧ ᱫᱚ ᱜᱟᱹᱲᱤ ᱟᱥᱮᱱ ᱠᱟᱱᱟ᱾ ᱦᱳᱭ᱾ ᱛᱮᱦᱮᱧ ᱫᱚ ᱦᱟᱸᱜ 15 ᱛᱟᱹᱨᱤᱠᱷ ᱠᱟᱱᱟ, ᱥᱚᱱᱰᱮ ᱠᱟᱱᱟ, ᱦᱮᱸ᱾ ᱟᱨ ᱟᱞᱮ ᱦᱟᱸᱜ ᱱᱚᱜᱼᱚᱭ ᱥᱚᱡᱽᱵᱟᱡᱽ ᱟᱛᱮᱫ ᱞᱮ ᱚᱰᱚᱠᱚᱜ ᱞᱟᱹᱜᱤᱫ ᱦᱟᱸᱜ, ᱢᱮᱱᱫᱚ ᱜᱟᱹᱲᱤ ᱟᱥᱮᱱ᱾ ᱟᱨ ᱱᱤᱛᱚᱜ ᱚᱱᱟ ᱠᱷᱟᱹᱛᱤᱨ ᱥᱚᱱᱰᱮ ᱛᱟᱞᱟ ᱞᱚᱜᱚᱱ ᱞᱚᱜᱚᱱ ᱯᱟᱲᱦᱟᱣ ᱦᱚᱴᱚ ᱠᱟᱛᱮᱫ ᱦᱟᱸᱜ ᱜᱟᱹᱲᱤ ᱟᱥᱮᱱ ᱞᱮ ᱥᱮᱱᱚᱜᱼᱟ᱾ ᱦᱳᱭ᱾ ᱟᱨ ᱚᱱᱟ ᱠᱷᱟᱹᱛᱤᱨ ᱚᱠᱛᱚ ᱵᱟᱝ ᱧᱟᱢᱚᱜᱼᱟ ᱫᱷᱤᱱᱟᱹᱝ ᱵᱮᱲᱟ᱾ ᱟᱨ ᱜᱟᱹᱲᱤ ᱟᱥᱮᱱ ᱵᱷᱤᱰᱤᱭᱳ ᱫᱚ ᱦᱟᱸᱜ ᱜᱟᱯᱟ ᱠᱚᱥᱮᱫ ᱯᱮ ᱧᱟᱢᱟ᱾ ᱦᱩᱭᱱᱟ᱾ ᱟᱨ ᱛᱮᱦᱮᱧ ᱥᱮᱛᱟᱜ ᱫᱚ ᱦᱟᱸᱜ, ᱦᱚᱞᱟ ᱟᱞᱮ ᱫᱚ ᱦᱟᱸᱜ ᱥᱟᱠᱨᱟᱛ ᱞᱮ ᱢᱟᱱᱟᱣᱮᱱᱟ᱾ ᱥᱟᱠᱨᱟᱛ ᱨᱮᱱᱟᱜ ᱵᱷᱤᱰᱤᱭᱳ ᱦᱟᱸᱜ ᱮᱱᱟᱝ ᱥᱮᱛᱟᱜ ᱫᱚ ᱦᱟᱸᱜ ᱟᱯᱞᱳᱰ ᱦᱩᱭᱱᱟ᱾ ᱟᱪᱪᱷᱟ, ᱴᱷᱤᱠ ᱜᱮᱭᱟ, ᱛᱚᱵᱮ ᱧᱮᱞᱟᱵᱚᱱ ᱪᱮᱫ ᱠᱚ ᱠᱚᱢᱮᱱᱴ ᱥᱮᱴᱮᱨ ᱟᱠᱟᱱᱟ, ᱤᱱᱟᱹ ᱛᱟᱭᱚᱢ ᱢᱟᱲᱟᱝ ᱥᱮᱫ ᱦᱟᱸᱜ ᱟᱨ ᱮᱴᱟᱜ ᱵᱷᱤᱰᱤᱭᱳ ᱠᱚᱨᱮᱱᱟᱜ ᱠᱚᱢᱮᱱᱴ ᱵᱚᱱ ᱧᱮᱞᱟ᱾ ᱟᱪᱪᱷᱟ, ᱱᱚᱰᱮ ᱦᱟᱸᱜ ᱪᱚᱱᱫᱚᱱ ᱮᱵᱷᱟᱱᱜᱮᱞᱤᱱ, ᱦᱮᱸ᱾ ᱟᱪᱪᱷᱟ, ᱦᱮᱯᱤ ᱱᱤᱭᱩ ᱤᱭᱟᱨ, ᱦᱮᱯᱤ ᱱᱤᱭᱩ ᱤᱭᱟᱨ, ᱟᱹᱰᱤ ᱟᱹᱰᱤ ᱥᱟᱨᱦᱟᱣ ᱱᱟᱣᱟ ᱥᱮᱨᱢᱟ, ᱦᱮᱸ᱾ ᱦᱳᱭ᱾ ᱟᱪᱪᱷᱟ, ᱥᱟᱜᱽᱨᱟᱢ ᱨᱟᱡᱩ ᱮᱱᱴᱟᱨᱴᱮᱱᱢᱮᱱᱴ, ᱫᱟᱫᱟ, ᱟᱹᱵᱤᱱ ᱦᱚᱭ ᱠᱚ ᱪᱮ ᱢᱟᱥᱠ ᱢᱟ ᱵᱟᱹᱵᱤᱱ ᱛᱩᱫ ᱞᱮᱫ ᱫᱚ? ᱟᱪᱪᱷᱟ, ᱟᱪᱪᱷᱟ, ᱵᱟᱹᱵᱤᱱ ᱦᱚᱭᱚ ᱠᱟᱜᱼᱟ ᱪᱮ ᱢᱟᱥᱠ ᱢᱟ ᱵᱟᱹᱵᱤᱱ ᱛᱩᱫ ᱞᱮᱫ ᱫᱚ? ᱴᱷᱤᱠ, ᱴᱷᱤᱠ, ᱴᱷᱤᱠ᱾ ᱴᱷᱤᱠ ᱠᱟᱛᱷᱟ ᱵᱤᱱ ᱞᱟᱹᱭ ᱠᱟᱜᱼᱟ ᱵᱚᱭᱦᱟ᱾ ᱱᱩᱠᱤᱱ ᱵᱚᱭᱦᱟ ᱥᱟᱜᱽᱨᱟᱢ ᱨᱟᱡᱩ ᱮᱱᱴᱟᱨᱴᱮᱱᱢᱮᱱᱴ ᱯᱩᱨᱟᱹ ᱠᱤᱱ ᱴᱷᱤᱠᱟᱹ ᱩᱛᱟᱹᱨ ᱠᱮᱜᱼᱟ᱾ ᱫᱟᱫᱟ, ᱵᱟᱹᱵᱤᱱ ᱦᱚᱭᱚ ᱠᱟᱜᱼᱟ ᱪᱮ ᱢᱟᱥᱠ ᱢᱟ ᱵᱟᱹᱵᱤᱱ ᱛᱩᱫ ᱞᱮᱫ ᱫᱚ? ᱥᱟᱹᱨᱤ ᱠᱟᱛᱷᱟ ᱜᱮ, ᱱᱤᱥᱩᱣᱟᱹ ᱵᱟᱹᱞᱤᱧ ᱦᱚᱭᱚ ᱞᱮᱜᱼᱟ, ᱴᱷᱤᱠ ᱠᱟᱛᱷᱟ ᱵᱤᱱ ᱴᱷᱤᱠᱟᱹ ᱠᱟᱜᱼᱟ᱾ ᱟᱫᱚ ᱚᱲ ᱧᱚᱜ ᱞᱤᱧ ᱧᱮᱞᱚᱜᱼᱟ ᱥᱮ, ᱚᱱᱟ ᱠᱷᱟᱹᱛᱤᱨ ᱢᱟᱱᱮ ᱞᱚᱜᱚᱱ ᱞᱚᱜᱚᱱ ᱨᱮ ᱠᱚᱨᱟᱣ ᱦᱩᱭᱱᱟ, ᱱᱤᱥᱩᱣᱟᱹ ᱦᱚᱭᱚ ᱴᱟᱭᱤᱢ ᱵᱟᱹᱞᱤᱧ ᱧᱟᱢ ᱞᱮᱜᱼᱟ᱾ ᱢᱮᱱᱫᱚ ᱵᱞᱮᱰ ᱪᱟᱵᱟ ᱞᱮᱱᱟ, ᱟᱨᱦᱚᱸ ᱫᱚᱠᱟᱱ ᱪᱟᱞᱟᱣ ᱠᱟᱛᱮ ᱵᱞᱮᱰ ᱟᱹᱜᱩ ᱚᱠᱛᱚ ᱞᱟᱜᱟᱣ ᱠᱚᱜᱼᱟ᱾ ᱟᱪᱪᱷᱟ, ᱡᱤᱛᱨᱟᱹᱭ ᱢᱩᱨᱢᱩ, ᱵᱤᱮᱥ ᱠᱟᱠᱟ, ᱡᱤᱛᱨᱟᱹᱭ ᱢᱩᱨᱢᱩ, ᱵᱤᱮᱥ ᱠᱟᱠᱟ, ᱥᱟᱠᱨᱟᱛ ᱜᱟᱹᱲᱤ ᱟᱥᱮᱱ ᱵᱟᱠᱷᱨᱟ ᱢᱤᱫ ᱠᱚᱢᱮᱰᱤ ᱵᱷᱤᱰᱤᱭᱳ ᱵᱮᱱᱟᱣ ᱵᱤᱱ ᱥᱮ ᱠᱟᱠᱟ, ᱤᱧ ᱡᱷᱟᱲᱠᱷᱚᱸᱰ ᱟᱹᱛᱩ ᱵᱤᱨᱵᱷᱚᱝᱜᱟ ᱠᱷᱚᱱ᱾ ᱟᱪᱪᱷᱟ, ᱟᱪᱪᱷᱟ ᱵᱟᱹᱵᱩ, ᱴᱷᱤᱠ ᱜᱮᱭᱟ ᱵᱟᱹᱵᱩ, ᱴᱷᱤᱠ ᱜᱮᱭᱟ, ᱟᱞᱚᱢ ᱴᱮᱱᱥᱚᱱᱚᱜᱼᱟ, ᱜᱟᱹᱲᱤ ᱟᱥᱮᱱ ᱵᱷᱤᱰᱤᱭᱳ ᱵᱮᱱᱟᱣ ᱦᱩᱭᱩᱜᱼᱟ, ᱧᱟᱢ ᱟᱯᱮ ᱦᱟᱸᱜ, ᱴᱷᱤᱠ ᱜᱮᱭᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱡᱷᱟᱲᱠᱷᱚᱸᱰ ᱠᱷᱚᱱ ᱠᱤᱱ ᱞᱟᱹᱭᱮᱜᱼᱟ᱾ ᱞᱟᱢᱨᱟᱭ ᱢᱩᱨᱢᱩ, ᱵᱟᱫᱮ ᱫᱚ ᱥᱚᱸᱰᱮ ᱛᱟᱞᱟ ᱵᱤᱴᱤ ᱦᱚᱸ ᱟᱹᱜᱩᱭ ᱵᱤᱱ᱾ ᱟᱪᱪᱷᱟ, ᱵᱤᱴᱤ ᱦᱚᱸ ᱟᱹᱜᱩᱭ ᱵᱤᱱ᱾ ᱟᱪᱪᱷᱟ, ᱥᱚᱸᱰᱮ ᱛᱟᱞᱟ ᱱᱚᱜᱼᱚᱭ ᱵᱤᱴᱤ ᱢᱟ ᱵᱟᱹᱞᱤᱧ ᱟᱹᱜᱩ ᱞᱮᱫᱮᱭᱟ᱾ ᱢᱮᱱᱫᱚ ᱱᱚᱣᱟ ᱚᱠᱛᱚ ᱨᱮ ᱡᱟᱹᱯᱤᱫᱮᱜᱼᱟ, ᱰᱤᱥᱴᱟᱵ ᱵᱟᱝ ᱥᱟᱱᱟᱭᱮᱫ ᱞᱤᱧᱟ᱾ ᱢᱤᱫ ᱫᱷᱟᱣ ᱩᱱᱤ ᱡᱩᱫᱤ ᱵᱮᱨᱮᱫ ᱦᱩᱭᱩᱜᱼᱟ, ᱛᱟᱭᱚᱢ ᱵᱤᱫᱟᱹᱞ ᱵᱟᱭ ᱡᱟᱹᱯᱤᱫᱟ᱾ ᱦᱮᱸ᱾ ᱟᱫᱚ ᱟᱡ ᱮ ᱨᱚᱲᱟᱭ, ᱞᱟᱸᱫᱟᱭᱟᱭ, ᱨᱟᱜᱟᱭ, ᱫᱩᱱᱤᱭᱟᱹ᱾ ᱟᱪᱪᱷᱟ, ᱵᱟᱫᱚᱞ ᱢᱟᱱᱰᱤ, ᱟᱹᱰᱤ ᱱᱟᱯᱟᱭ ᱜᱮ ᱫᱟ, ᱟᱹᱰᱤ ᱟᱹᱰᱤ ᱥᱟᱨᱦᱟᱣ᱾ ᱠᱟᱵᱚ ᱚᱯᱷᱤᱥᱤᱭᱟᱞ, ᱟᱹᱰᱤ ᱡᱷᱟᱠᱟᱥ ᱫᱟᱫᱟ᱾ ᱟᱪᱪᱷᱟ, ᱨᱩᱭᱦᱟᱹ ᱢᱟᱨᱰᱤ, ᱥᱟᱹᱜᱩᱱ ᱥᱟᱠᱨᱟᱛ ᱵᱮᱥ ᱫᱟ, ᱱᱟᱯᱟᱭ ᱞᱟᱭᱤᱯᱷ ᱛᱮ, ᱟᱹᱰᱤ ᱟᱹᱰᱤ ᱥᱟᱨᱦᱟᱣ᱾ ᱦᱳᱭ᱾ ᱟᱪᱪᱷᱟ, ᱞᱚᱥᱚᱫ ᱴᱩᱰᱩ, ᱟᱹᱰᱤ ᱥᱟᱨᱦᱟᱣ ᱵᱮᱥ ᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱥᱤᱵ ᱥᱚᱝᱠᱚᱨ ᱦᱮᱢᱵᱨᱚᱢ, ᱟᱹᱰᱤ ᱟᱹᱰᱤ ᱥᱟᱨᱦᱟᱣ ᱫᱟᱫᱟ ᱟᱨ ᱦᱤᱞᱤ, ᱥᱟᱹᱜᱩᱱ ᱡᱚᱦᱟᱨ, ᱟᱹᱰᱤ ᱟᱹᱰᱤ ᱥᱟᱨᱦᱟᱣ᱾ ᱟᱪᱪᱷᱟ, ᱱᱚᱰᱮ ᱟᱹᱰᱤ ᱱᱟᱯᱟᱭ ᱪᱤᱠᱤ ᱛᱮᱠᱚ ᱚᱞ ᱠᱟᱜᱼᱟ, ᱮᱢ ᱦᱩᱭᱱᱟ᱾ ᱮᱢ ᱢᱟᱨᱰᱤ, ᱦᱮᱸ, ᱮᱢ ᱢᱟᱨᱰᱤ, ᱟᱹᱰᱤ ᱱᱟᱯᱟᱭ, ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱟᱪᱪᱷᱟ, ᱥᱩᱠᱟᱱᱛᱤ ᱦᱟᱸᱥᱫᱟ, ᱟᱹᱰᱤ ᱟᱹᱰᱤ ᱥᱟᱨᱦᱟᱣ ᱫᱟᱫᱟ, ᱟᱹᱰᱤ ᱟᱹᱰᱤ ᱥᱟᱨᱦᱟᱣ᱾ ᱥᱭᱟᱢ ᱥᱩᱱᱫᱚᱨ, ᱦᱮᱯᱤ ᱱᱤᱭᱩ ᱤᱭᱟᱨ, ᱥᱟᱹᱜᱩᱱ ᱱᱟᱣᱟ ᱥᱮᱨᱢᱟ᱾ ᱦᱳᱭ᱾ ᱟᱪᱪᱷᱟ, ᱢᱟᱭᱱᱟ ᱢᱟᱨᱰᱤ, ᱟᱹᱰᱤ ᱟᱹᱰᱤ ᱥᱟᱨᱦᱟᱣ ᱫᱟᱫᱟ᱾ ᱟᱪᱪᱷᱟ, ᱢᱟᱹᱡᱷᱤ ᱥᱚᱨᱮᱱ, ᱵᱷᱮᱨᱤ ᱱᱟᱭᱤᱥ ᱵᱟᱦᱟᱫᱩᱨ ᱫᱟ, ᱟᱢᱟᱜ ᱠᱚᱢᱮᱰᱤ, ᱟᱹᱰᱤ ᱟᱹᱰᱤ ᱥᱟᱨᱦᱟᱣ᱾ ᱦᱳᱭ᱾ ᱪᱷᱟᱹᱰᱩᱭ ᱠᱚᱲᱟ ᱯᱨᱚᱰᱟᱠᱥᱚᱱ, ᱟᱹᱰᱤ ᱱᱟᱯᱟᱭ, ᱥᱟᱨᱦᱟᱣ ᱫᱟᱫᱟ᱾ ᱵᱷᱟᱵᱤ, ᱵᱷᱮᱨᱤ ᱜᱩᱰ ᱥᱟᱱᱰᱮ ᱛᱮᱞᱟ, ᱟᱹᱰᱤ ᱟᱹᱰᱤ ᱥᱟᱨᱦᱟᱣ᱾ ᱢᱟᱨᱰᱤ ᱜᱩᱥᱴᱤ ᱚᱯᱷᱤᱥᱤᱭᱟᱞ, ᱵᱷᱮᱨᱤ ᱤᱱᱴᱟᱨᱮᱥᱴᱤᱝ ᱵᱷᱤᱰᱤᱭᱳ ᱫᱟᱫᱟ, ᱟᱹᱰᱤ ᱟᱹᱰᱤ ᱥᱟᱨᱦᱟᱣ᱾ ᱥᱚᱧᱡᱩ ᱵᱚᱠᱥᱚᱨ, ᱟᱪᱪᱷᱟ, ᱱᱚᱰᱮ ᱠᱤᱱ ᱞᱟᱹᱭ ᱠᱮᱫᱟ, ᱫᱟᱫᱟ, ᱯᱷᱟᱥᱴ ᱠᱚᱢᱮᱱᱴ ᱮᱢ ᱢᱟ ᱪᱟᱞ ᱤᱧ ᱫᱚᱢ ᱫᱷᱟᱱᱵᱟᱫᱽ ᱢᱚᱱᱳᱡᱽ ᱫᱮᱵ ᱴᱷᱮᱱ᱾ ᱯᱷᱟᱥᱴ ᱠᱚᱢᱮᱱᱴ ᱮᱢ ᱢᱟ ᱪᱟᱞ ᱤᱧ ᱫᱚᱢ ᱫᱷᱟᱱᱵᱟᱫᱽ ᱢᱚᱱᱳᱡᱽ ᱫᱮᱵ ᱴᱷᱮᱱ᱾ ᱟᱪᱪᱷᱟ, ᱟᱪᱪᱷᱟ, ᱥᱚᱧᱡᱩ ᱵᱚᱠᱥᱚᱨ ᱯᱷᱟᱥᱴ ᱠᱚᱢᱮᱱᱴ ᱠᱤᱱ ᱪᱟᱞ ᱠᱮᱜᱼᱟ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱦᱮᱸ᱾ ᱟᱪᱪᱷᱟ, ᱴᱷᱤᱠ ᱜᱮᱭᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱡᱟᱦᱟᱸᱭ ᱠᱚ ᱥᱟᱠᱨᱟᱛ ᱵᱟᱠᱷᱨᱟ ᱛᱮᱯᱮ ᱥᱟᱹᱜᱩᱱ ᱥᱟᱠᱨᱟᱛ ᱠᱟᱜᱼᱟ, ᱩᱱᱠᱩ ᱥᱟᱹᱜᱩᱱ ᱥᱟᱠᱨᱟᱛ ᱜᱮ, ᱟᱨ ᱚᱱᱟ ᱥᱟᱞᱟᱜ ᱛᱮ ᱡᱷᱚᱛᱚ ᱧᱮᱧᱮᱞᱤᱭᱟᱹ ᱵᱚᱭᱦᱟ ᱢᱤᱥᱤ ᱠᱚ ᱡᱷᱚᱛᱚ ᱜᱮ᱾ ᱟᱨ ᱡᱟᱦᱟᱸᱭ ᱠᱚ ᱱᱤᱭᱩ ᱤᱭᱟᱨ ᱱᱚᱜᱼᱚᱭ ᱯᱟᱨᱚᱢᱮᱱ ᱫᱚ 1 ᱛᱟᱹᱨᱤᱠᱷ ᱦᱮᱯᱤ ᱱᱤᱭᱩ ᱤᱭᱟᱨ ᱠᱚ ᱞᱟᱹᱭ ᱠᱟᱜᱼᱟ, ᱩᱱᱠᱩ ᱦᱚᱸ ᱦᱮᱯᱤ ᱱᱤᱭᱩ ᱤᱭᱟᱨ᱾ ᱦᱳᱭ᱾ ᱟᱪᱪᱷᱟ, ᱦᱮᱯᱤ ᱱᱤᱭᱩ ᱤᱭᱟᱨ ᱫᱚ ᱦᱟᱸᱜ ᱟᱵᱚᱣᱟᱜ ᱫᱚ ᱵᱟᱝ ᱠᱟᱱᱟ, ᱤᱝᱨᱮᱡᱽ ᱠᱚᱫᱚ ᱵᱨᱤᱴᱤᱥ ᱠᱚᱣᱟᱜ ᱠᱟᱱᱟ, ᱢᱮᱱᱠᱷᱟᱱ ᱦᱟᱸᱜ ᱡᱮᱦᱮᱛᱩ ᱦᱮᱯᱤ ᱱᱤᱭᱩ ᱤᱭᱟᱨ ᱠᱚ ᱞᱟᱹᱭ ᱟᱹᱜᱩᱭ ᱜᱮᱭᱟ, ᱡᱟᱱᱩᱣᱟᱨᱤ ᱢᱟᱥ ᱦᱚᱸ ᱥᱮᱴᱮᱨᱚᱜ ᱠᱷᱟᱱ, ᱚᱱᱟ ᱠᱷᱟᱹᱛᱤᱨ ᱡᱚᱛᱚ ᱦᱚᱲ ᱜᱮᱠᱚ ᱞᱟᱹᱭᱮᱫ ᱠᱷᱟᱹᱛᱤᱨ ᱟᱹᱞᱤᱧ ᱦᱚᱸ ᱠᱟᱹᱴᱤᱡ ᱥᱟᱱᱟᱢ ᱠᱚᱜᱮ ᱦᱮᱯᱤ ᱱᱤᱭᱩ ᱤᱭᱟᱨ ᱞᱤᱧ ᱞᱟᱹᱭ ᱟᱠᱚ ᱠᱟᱱᱟ᱾ ᱦᱳᱭ᱾ ᱟᱪᱪᱷᱟ, ᱴᱷᱤᱠ ᱜᱮᱭᱟ, ᱛᱚᱵᱮ ᱱᱚᱰᱮ ᱢᱤᱫ ᱵᱷᱤᱰᱤᱭᱳ, ᱥᱟᱠᱨᱟᱛ ᱦᱚᱞᱟ ᱞᱤᱧ ᱟᱲᱟᱜ ᱞᱮᱜᱼᱟ, 5 ᱥᱮᱨᱢᱟ ᱯᱚᱨᱮ ᱥᱟᱠᱨᱟᱛ, ᱱᱚᱣᱟ ᱪᱮᱛᱟᱱ ᱨᱮ ᱠᱤᱪᱷᱩ ᱜᱟᱱ ᱠᱚᱢᱮᱱᱴ ᱥᱮᱴᱮᱨ ᱟᱠᱟᱱᱟ, ᱚᱱᱟ ᱠᱟᱹᱴᱤᱡ ᱵᱚᱱ ᱧᱮᱞ ᱧᱚᱜᱟ᱾ ᱟᱪᱪᱷᱟ, ᱴᱷᱤᱠ᱾ 5 ᱥᱮᱨᱢᱟ ᱯᱚᱨᱮ ᱥᱟᱠᱨᱟᱛ, ᱱᱚᱣᱟ ᱦᱟᱸᱜ ᱠᱚᱢᱮᱰᱤ ᱵᱷᱤᱰᱤᱭᱳ ᱠᱟᱱᱟ᱾ ᱟᱪᱪᱷᱟ, ᱧᱮᱞᱟᱵᱚᱱ᱾ ᱟᱪᱪᱷᱟ, ᱱᱚᱰᱮ ᱯᱷᱟᱥᱴ ᱠᱚᱢᱮᱱᱴ ᱫᱟᱫᱟ ᱥᱟᱶᱛᱮ, ᱦᱳᱭ, ᱯᱷᱟᱥᱴ ᱠᱚᱢᱮᱱᱴ ᱫᱟᱫᱟ ᱥᱟᱶᱛᱮ ᱥᱟᱹᱜᱩᱱ ᱥᱮᱛᱟᱜ᱾ ᱵᱷᱚᱜᱟᱱ ᱢᱩᱨᱢᱩ ᱚᱯᱷᱤᱥᱤᱭᱟᱞ ᱱᱚᱰᱮ ᱟᱹᱰᱤ ᱟᱹᱰᱤ ᱥᱟᱨᱦᱟᱣ᱾ ᱦᱮᱸ᱾ ᱥᱤᱵ ᱥᱚᱝᱠᱚᱨ ᱦᱮᱢᱵᱨᱚᱢ, ᱟᱹᱰᱤ ᱡᱷᱟᱠᱟᱥ ᱜᱮ ᱦᱩᱭ ᱟᱠᱟᱱᱟ, ᱟᱹᱰᱤ ᱟᱹᱰᱤ ᱥᱟᱨᱦᱟᱣ ᱡᱚᱦᱟᱨ, ᱟᱹᱰᱤ ᱟᱹᱰᱤ ᱥᱟᱨᱦᱟᱣ ᱡᱚᱦᱟᱨ, ᱟᱹᱰᱤ ᱱᱟᱯᱟᱭ ᱥᱟᱨᱦᱟᱣ ᱫᱟᱫᱟ ᱥᱩᱵᱷᱟᱥ ᱦᱟᱸᱥᱫᱟ᱾ ᱟᱪᱪᱷᱟ, ᱛᱟᱯᱚᱨᱮ ᱦᱩᱭᱱᱟ ᱠᱤ ᱱᱚᱣᱟ ᱯᱤᱠᱮᱟᱨ ᱢᱩᱨᱢᱩ ᱚᱯᱷᱤᱥᱤᱭᱟᱞ ᱮᱱᱴᱟᱨᱴᱮᱱᱢᱮᱱᱴ, ᱟᱹᱰᱤ ᱱᱟᱯᱟᱭ ᱠᱚᱢᱮᱰᱤ ᱵᱮᱥ ᱫᱟ, ᱟᱹᱰᱤ ᱟᱹᱰᱤ ᱥᱟᱨᱦᱟᱣ᱾ ᱟᱪᱪᱷᱟ, ᱥᱩᱠᱟᱱᱛᱤ ᱦᱟᱸᱥᱫᱟ, ᱟᱹᱰᱤ ᱡᱷᱟᱠᱟᱥ ᱜᱮ, ᱟᱹᱰᱤ ᱪᱮᱦᱨᱟ ᱵᱷᱤᱰᱤᱭᱳ ᱫᱟᱫᱟ, ᱴᱨᱟᱭᱤᱵᱽ ᱵᱞᱚᱜᱟᱨ ᱨᱟᱱᱤ᱾ ᱟᱪᱪᱷᱟ᱾ ᱟᱹᱰᱤ ᱟᱹᱰᱤ ᱥᱟᱨᱦᱟᱣ᱾ ᱯᱨᱚᱥᱟᱱᱛ ᱢᱩᱨᱢᱩ ᱫᱟᱫᱟ, ᱛᱟᱢᱤᱞᱱᱟᱰᱩ ᱨᱮᱜᱮ ᱦᱮᱱᱟᱜ ᱞᱮᱭᱟ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱦᱟᱺᱰᱤ ᱠᱚ ᱡᱩᱫᱤ ᱯᱮ ᱫᱟᱲᱮᱭᱟᱜ ᱠᱷᱟᱱ ᱫᱚ ᱨᱟᱹᱱᱩ ᱠᱚ ᱤᱫᱤ ᱠᱟᱛᱮ ᱯᱮ ᱪᱟᱞᱟᱣ ᱠᱚᱜ ᱠᱷᱟᱱ ᱦᱟᱺᱰᱤ ᱟᱹᱨ ᱜᱟᱱ ᱠᱚᱜᱼᱟ᱾ ᱟᱨ ᱥᱟᱠᱨᱟᱛ ᱠᱚᱨᱮ ᱫᱚ ᱠᱟᱹᱴᱤᱡ ᱦᱟᱺᱰᱤ ᱠᱚᱯᱮ ᱵᱚᱸᱜᱟ ᱟᱬᱛᱤ ᱵᱟᱲᱟ ᱠᱟᱛᱮᱫ ᱢᱟᱨᱟᱝ ᱵᱩᱨᱩ ᱠᱚᱴᱷᱮᱱ ᱟᱨ ᱵᱟᱝ ᱦᱟᱯᱲᱟᱢ ᱠᱚᱴᱷᱮᱱ, ᱤᱱᱟᱹ ᱯᱚᱨᱮ ᱧᱩ ᱧᱚᱜ ᱞᱮᱠᱷᱟᱱ ᱫᱚ ᱱᱟᱯᱟᱭ ᱠᱚᱜᱼᱟ᱾ ᱦᱳᱭ᱾ ᱟᱨ ᱛᱟᱢᱤᱞᱱᱟᱰᱩ ᱠᱟᱛᱷᱟ ᱢᱟ ᱩᱱᱟᱹᱜ ᱵᱟᱹᱧ ᱵᱟᱲᱟᱭᱟ, ᱡᱟᱦᱳ ᱦᱟᱭᱫᱨᱟᱵᱟᱫᱽ ᱥᱮᱫ ᱨᱮᱫᱚ ᱦᱟᱸᱜ, ᱟᱱᱫᱷᱨᱚ ᱯᱨᱚᱫᱮᱥ ᱠᱚᱨᱮ ᱫᱚ ᱦᱟᱸᱜ ᱱᱚᱣᱟ ᱥᱟᱠᱨᱟᱛ ᱫᱚ ᱦᱟᱸᱜ ᱯᱚᱝᱜᱚᱞ ᱠᱚ ᱢᱮᱛᱟᱜ ᱠᱟᱱᱟ, ᱯᱚᱝᱜᱚᱞ, ᱦᱳᱭ᱾ ᱟᱪᱪᱷᱟ᱾ ᱯᱚᱝᱜᱚᱞ ᱠᱚ ᱢᱮᱛᱟᱜ ᱠᱚᱣᱟ, ᱜᱩᱲᱤ, ᱟᱵᱚ ᱡᱮ ᱠᱩᱲᱤᱫ ᱵᱟᱝᱟ, ᱠᱩᱲᱤᱫ ᱠᱚ ᱩᱰᱟᱹᱣ ᱠᱚᱣᱟ, ᱦᱩᱭᱱᱟ? ᱦᱳᱭ, ᱦᱳᱭ᱾ ᱪᱟᱹᱰᱤ ᱛᱩᱯᱩᱫ ᱠᱚ ᱮᱢᱟᱱ ᱛᱮᱢᱟᱱ ᱟᱠᱚ ᱦᱚᱸ ᱦᱩᱭᱩᱜ ᱜᱮᱭᱟ, ᱯᱚᱝᱜᱚᱞ ᱠᱚ ᱢᱮᱛᱟᱜᱼᱟ, ᱟᱹᱰᱤ ᱢᱟᱨᱟᱝ ᱯᱚᱨᱚᱵᱽ ᱠᱟᱱᱟ ᱟᱠᱚ ᱦᱚᱸ ᱚᱱᱛᱮ᱾ ᱟᱪᱪᱷᱟ, ᱥᱚᱱᱟᱛᱚᱱ ᱥᱚᱨᱮᱱ, ᱫᱟᱫᱟ ᱦᱤᱞᱤ ᱥᱟᱹᱜᱩᱱ ᱥᱟᱠᱨᱟᱛ, ᱡᱷᱟᱲᱜᱨᱟᱢ ᱠᱷᱚᱱ ᱠᱤᱱ ᱞᱟᱹᱭᱮᱫᱼᱟ, ᱡᱷᱟᱲᱜᱨᱟᱢ ᱠᱷᱚᱱ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱟᱪᱪᱷᱟ, ᱵᱟᱦᱟ ᱯᱚᱨᱟᱭᱱᱤ, ᱵᱟᱦᱟᱫᱩᱨ ᱫᱟ, ᱵᱷᱩᱞᱮᱢ ᱞᱟᱹᱭᱮᱫᱼᱟ, ᱪᱮᱱᱱᱟᱭ ᱨᱮᱫᱚ ᱡᱟᱹᱥᱛᱤ ᱠᱚ ᱢᱟᱱᱟᱣᱟ ᱥᱟᱠᱨᱟᱛ ᱯᱚᱨᱚᱵᱽ ᱫᱚ᱾ ᱟᱪᱪᱷᱟ, ᱟᱪᱪᱷᱟ, ᱪᱮᱱᱱᱟᱭ ᱠᱟᱛᱷᱟ ᱠᱤᱱ ᱞᱟᱹᱭ ᱠᱮᱜᱼᱟ ᱱᱩᱠᱤᱱ, ᱪᱮᱱᱱᱟᱭ ᱨᱮᱫᱚ ᱡᱟᱹᱥᱛᱤ ᱠᱚ ᱢᱟᱱᱟᱣᱟ ᱥᱟᱠᱨᱟᱛ ᱯᱚᱨᱚᱵᱽ᱾ ᱚᱱᱟ ᱫᱚ ᱴᱷᱤᱠ ᱠᱟᱛᱷᱟ ᱜᱮ, ᱚᱱᱟ ᱫᱚ ᱴᱷᱤᱠ ᱠᱟᱛᱷᱟ ᱜᱮ᱾ ᱢᱮᱱᱠᱷᱟᱱ ᱟᱹᱞᱤᱧ ᱫᱚ ᱦᱟᱸᱜ ᱪᱮᱫ ᱞᱤᱧ ᱞᱟᱹᱭ ᱠᱮᱜᱼᱟ ᱢᱟᱥᱮ? ᱟᱹᱞᱤᱧ ᱞᱤᱧ ᱞᱟᱹᱭ ᱠᱮᱜᱼᱟ ᱡᱮ ᱚᱱᱛᱮ ᱫᱚ ᱟᱵᱚ ᱞᱮᱠᱟ ᱫᱚ ᱵᱟᱠᱚ ᱢᱟᱱᱟᱣᱟ, ᱟᱵᱚ ᱡᱟᱦᱟᱸ ᱞᱮᱠᱟ ᱵᱚᱰᱚᱡ ᱦᱟᱺᱰᱤ, ᱵᱚᱰᱚᱡ ᱦᱟᱺᱰᱤᱢ ᱧᱟᱢᱟ? ᱦᱮᱸ᱾ ᱵᱚᱰᱚᱡ ᱦᱟᱺᱰᱤ ᱵᱟᱝ ᱧᱟᱢᱚᱜᱼᱟ᱾ ᱫᱚᱥᱟᱨ ᱫᱚ ᱜᱟᱹᱲᱤ ᱟᱥᱮᱱ, ᱜᱟᱹᱲᱤ ᱟᱥᱮᱱ ᱟᱠᱚ ᱠᱚ ᱢᱟᱱᱟᱣᱟ, ᱵᱟᱠᱚ ᱢᱟᱱᱟᱣᱟ᱾ ᱚᱱᱮ ᱚᱱᱟ ᱠᱟᱛᱷᱟ, ᱠᱚᱢᱯᱮᱭᱟᱨ ᱫᱚ ᱦᱟᱸᱜ ᱚᱱᱮ ᱚᱱᱟ᱾ ᱟᱵᱚ ᱡᱟᱦᱟᱸ ᱞᱮᱠᱟ ᱱᱚᱰᱮ ᱦᱟᱸᱜ ᱱᱚᱜᱼᱚᱭ ᱡᱮ ᱵᱚᱰᱚᱡ ᱦᱟᱺᱰᱤ ᱥᱟᱞᱟᱜ ᱛᱮ ᱫᱚᱥᱟᱨ ᱫᱚ ᱜᱟᱹᱲᱤ ᱟᱥᱮᱱ, ᱯᱩᱭᱞᱩ ᱦᱤᱞᱳᱜ ᱫᱚ ᱦᱟᱺᱰᱤ ᱠᱚ ᱵᱚᱸᱜᱟ ᱵᱟᱲᱟ ᱠᱟᱛᱮ ᱯᱤᱴᱷᱟᱹ ᱠᱚ ᱟᱨ ᱞᱮᱴᱚ ᱠᱚ ᱡᱚᱢ ᱧᱚᱜᱟᱵᱚᱱ, ᱥᱩᱠᱨᱤ ᱞᱮᱴᱚ, ᱥᱩᱠᱨᱤ ᱡᱤᱞ ᱞᱮᱴᱚ, ᱥᱩᱠᱨᱤ ᱡᱤᱞ ᱞᱮᱴᱚ ᱦᱟᱸᱜ ᱚᱸᱰᱮ ᱦᱟᱸᱜ ᱧᱟᱢᱚᱜ ᱛᱮ ᱦᱟᱸᱜ ᱵᱟᱝ ᱛᱮ ᱵᱟᱝ ᱧᱟᱢᱚᱜ᱾ ᱚᱱᱮ ᱚᱱᱠᱟ ᱡᱤᱱᱤᱥ, ᱢᱟᱱᱮ ᱟᱵᱚᱣᱟᱜ ᱚᱠᱟ ᱠᱚ ᱦᱟᱸᱜ ᱚᱠᱟ ᱞᱮᱠᱟ ᱟᱵᱚ ᱯᱚᱨᱚᱵᱽ ᱵᱚᱱ ᱢᱟᱱᱟᱣᱟ, ᱚᱱᱠᱟ ᱫᱚ ᱦᱟᱸᱜ ᱚᱸᱰᱮ ᱵᱟᱝᱟ᱾ ᱩᱱᱠᱩ ᱫᱚ ᱦᱟᱸᱜ ᱚᱱᱟ ᱫᱚ ᱟᱨ ᱵᱷᱮᱜᱟᱨ ᱴᱟᱭᱤᱯ ᱠᱚ ᱢᱟᱱᱟᱣᱟ, ᱪᱮᱫ ᱠᱚ ᱛᱟᱨ ᱦᱟᱸᱜ᱾ ᱟᱨ ᱫᱚᱥᱟᱨ ᱜᱟᱹᱲᱤ ᱟᱥᱮᱱ ᱡᱟᱦᱟᱸ ᱞᱮᱠᱟ ᱯᱚᱨᱚᱵᱽ ᱟᱨ 7 ᱫᱤᱱ ᱜᱟᱱ ᱪᱟᱹᱞᱩ ᱠᱚᱜ ᱜᱮᱭᱟ, ᱚᱱᱟ ᱨᱟᱹᱥᱠᱟᱹᱴᱟ ᱚᱸᱰᱮ ᱵᱟᱝ ᱧᱟᱢᱚᱜᱼᱟ᱾ ᱟᱪᱪᱷᱟ, ᱟᱠᱚ ᱦᱤᱥᱟᱹᱵ ᱛᱮ ᱟᱠᱚ ᱠᱚ ᱨᱟᱹᱥᱠᱟᱹᱭᱟ᱾ ᱦᱳᱭ᱾ ᱟᱫᱚ ᱪᱮᱱᱱᱟᱭ, ᱛᱟᱢᱤᱞᱱᱟᱰᱩ ᱥᱮᱫ ᱨᱮ ᱪᱮᱫ ᱠᱚ ᱢᱮᱛᱟᱜᱼᱟ ᱵᱟᱹᱧ ᱵᱟᱲᱟᱭᱟ᱾ ᱟᱨ ᱯᱚᱝᱜᱚᱞ ᱢᱟ ᱦᱟᱸᱜ ᱱᱚᱛᱮ ᱟᱱᱫᱷᱨᱚ ᱯᱨᱚᱫᱮᱥ ᱥᱮᱫ ᱨᱮᱠᱚ ᱢᱮᱛᱟᱜᱼᱟ, ᱚᱱᱟᱧ ᱵᱟᱲᱟᱭᱟ᱾ ᱥᱩᱱᱫᱚᱨ ᱢᱳᱦᱚᱱ ᱦᱟᱸᱥᱫᱟ, ᱡᱷᱟᱠᱟᱥ ᱜᱮ ᱵᱨᱳ, ᱡᱷᱟᱠᱟᱥ ᱜᱮ᱾ ᱥᱩᱱᱟᱹᱢᱤ ᱯᱨᱚᱰᱟᱠᱥᱚᱱ ᱥᱩᱯᱟᱨ ᱜᱮ ᱦᱩᱭ ᱟᱠᱟᱱᱟ ᱵᱟᱦᱟᱫᱩᱨ ᱫᱟ᱾ ᱟᱹᱞᱤᱧ ᱫᱚ ᱢᱚᱱᱢᱚᱛᱷᱚ ᱠᱩᱢᱟᱨ ᱴᱤᱭᱟᱹ ᱠᱷᱚᱱ, ᱟᱪᱪᱷᱟ, ᱠᱷᱩᱨᱩᱱᱴᱤᱭᱟᱹ ᱠᱷᱚᱱ᱾ ᱟᱪᱪᱷᱟ, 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 ᱢᱚᱱᱢᱚᱛᱷᱚ ᱠᱩᱢᱟᱨ, ᱟᱪᱪᱷᱟ, ᱠᱷᱩᱨᱩᱱᱴᱤᱭᱟᱹ ᱠᱷᱚᱱ᱾ ᱦᱮᱸ, ᱴᱷᱤᱠᱟᱹ ᱠᱮᱜ ᱟᱹᱧ, ᱴᱷᱤᱠᱟᱹ ᱠᱮᱜ ᱟᱹᱧ᱾ ᱟᱪᱪᱷᱟ, ᱟᱪᱪᱷᱟ, ᱟᱪᱪᱷᱟ᱾ ᱥᱚᱨᱮᱱ ᱥᱤᱠᱟᱹᱨᱤᱭᱟᱹ, ᱥᱟᱹᱜᱩᱱ ᱥᱮᱛᱟᱜ ᱵᱮᱥ ᱫᱟ᱾ ᱟᱹᱰᱤ ᱟᱹᱰᱤ ᱥᱟᱨᱦᱟᱣ᱾ ᱦᱮᱢᱵᱨᱚᱢ ᱥᱤᱨᱡᱚᱱ ᱯᱨᱚᱰᱟᱠᱥᱚᱱ, ᱟᱹᱰᱤ ᱡᱷᱟᱠᱟᱥ ᱜᱮ ᱫᱟᱫᱟ᱾ ᱟᱪᱪᱷᱟ, ᱞᱚᱠᱷᱢᱤ ᱯᱨᱤᱭᱟ ᱥᱚᱨᱮᱱ, ᱥᱟᱹᱜᱩᱱ ᱥᱟᱠᱨᱟᱛ ᱯᱚᱨᱚᱵᱽ ᱫᱟᱫᱟ ᱨᱤᱞᱤ᱾ ᱟᱹᱰᱤ ᱟᱹᱰᱤ ᱥᱟᱨᱦᱟᱣ᱾ ᱦᱮᱸ᱾ ᱟᱪᱪᱷᱟ, ᱥᱤᱝᱜᱩ ᱥᱚᱨᱮᱱ ᱫᱟᱫᱟ ᱨᱤᱞᱤ, ᱱᱟᱯᱟᱭ ᱜᱮ ᱠᱚᱢᱮᱰᱤ ᱢᱚᱭᱩᱨᱵᱷᱚᱸᱡᱽ ᱠᱷᱚᱱ᱾ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱩᱥᱟᱱᱛᱚ ᱢᱩᱨᱢᱩ, ᱥᱟᱹᱜᱩᱱ ᱥᱟᱠᱨᱟᱛ, ᱥᱟᱹᱜᱩᱱ ᱥᱟᱠᱨᱟᱛ᱾ ᱡᱚᱛᱚ ᱠᱚᱜᱮ ᱥᱟᱹᱜᱩᱱ ᱥᱟᱠᱨᱟᱛ᱾ ᱟᱹᱰᱤ ᱟᱹᱰᱤ ᱥᱟᱨᱦᱟᱣ, ᱥᱟᱹᱜᱩᱱ ᱥᱟᱠᱨᱟᱛ ᱥᱟᱱᱟᱢ ᱠᱚᱜᱮ᱾ ᱥᱟᱠᱨᱟᱛ ᱯᱚᱨᱚᱵᱽ ᱥᱮᱴᱮᱨ ᱟᱠᱟᱱᱟ, ᱥᱮ ᱪᱮᱫ? ᱟᱹᱰᱤ ᱫᱤᱱ ᱯᱚᱨᱮ ᱢᱤᱫ ᱥᱮᱨᱢᱟ ᱨᱮ ᱢᱤᱫ ᱫᱷᱟᱣ ᱦᱩᱭᱩᱜ ᱠᱟᱱᱟ, ᱚᱱᱟ ᱵᱟᱠᱷᱨᱟ ᱟᱹᱰᱤ ᱥᱟᱨᱦᱟᱣ, ᱟᱹᱰᱤ ᱵᱮᱥ᱾ ᱦᱳᱭ, ᱟᱪᱪᱷᱟ, ᱱᱚᱰᱮ ᱫᱮᱞᱟ ᱵᱚᱱ ᱧᱮᱞᱟᱵᱚᱱ ᱤᱴᱟᱹᱦᱟᱹᱨᱤ ᱡᱟᱛᱨᱟ, ᱱᱚᱜᱼᱚᱭ ᱱᱚᱣᱟ ᱪᱮᱛᱟᱱ ᱨᱮ ᱠᱤᱪᱷᱩ ᱜᱟᱱ ᱪᱮᱫ ᱠᱚ ᱠᱚᱢᱮᱱᱴ ᱥᱮᱴᱮᱨ ᱟᱠᱟᱱ ᱠᱷᱟᱱ ᱠᱟᱹᱴᱤᱡ ᱵᱚᱱ ᱯᱟᱲᱦᱟᱣ ᱧᱚᱜᱟ᱾ ᱱᱚᱣᱟ ᱢᱤᱫ ᱞᱤᱧ ᱟᱲᱟᱜ ᱞᱮᱭᱟ᱾ ᱥᱩᱜᱤ ᱵᱟᱥᱠᱮ, ᱵᱟᱦᱟᱫᱩᱨ ᱵᱷᱟᱭ, ᱜᱩᱰ ᱢᱚᱨᱱᱤᱝ, ᱜᱩᱰ ᱢᱚᱨᱱᱤᱝ᱾ ᱟᱪᱪᱷᱟ, ᱱᱚᱰᱮ ᱦᱟᱸᱜ, ᱠᱷᱟᱭᱨᱤ ᱱᱟᱭᱮᱠ, ᱟᱪᱪᱷᱟ, ᱞᱟᱸᱫᱟ ᱮᱢ ᱠᱟᱜᱼᱟᱭ, ᱤᱢᱳᱡᱤ᱾ ᱥᱮᱱᱴᱟᱞᱤ ᱚᱯᱷᱤᱥᱤᱭᱟᱞ, ᱥᱩᱯᱟᱨ ᱢᱟᱨᱰᱤ ᱜᱳᱥᱴᱤ ᱨᱮ ᱜᱩᱰ ᱢᱚᱨᱱᱤᱝ ᱵᱮᱥ ᱫᱟ, ᱟᱨ ᱥᱩᱯᱟᱨ ᱦᱤᱴ ᱰᱟᱭᱞᱚᱜ, ᱟᱪᱪᱷᱟ, ᱱᱤᱛᱭᱟᱱᱚᱱᱫ ᱴᱩᱰᱩ, ᱟᱪᱪᱷᱟ, ST Rapaj, ᱵᱷᱮᱨᱤ ᱯᱷᱟᱱᱤ ᱫᱟᱫᱟ ᱦᱤᱞᱤ ᱟᱹᱵᱤᱱ ᱫᱚ, ᱟᱹᱰᱤ ᱟᱹᱰᱤ ᱥᱟᱨᱦᱟᱣ᱾ ᱦᱳᱭ᱾ ᱵᱷᱚᱜᱚᱱ ᱢᱩᱨᱢᱩ ᱥᱮ ᱜᱩᱰ ᱢᱚᱨᱱᱤᱝ ᱫᱟᱫᱟ᱾ ᱵᱟᱥᱚᱱᱛᱤ ᱥᱚᱨᱮᱱ, ᱟᱹᱰᱤ ᱯᱷᱟᱱᱤ, ᱟᱹᱰᱤ ᱥᱟᱨᱦᱟᱣ᱾ ᱞᱟᱢᱨᱟᱭ ᱢᱩᱨᱢᱩ, ᱜᱩᱰ ᱢᱚᱨᱱᱤᱝ ᱵᱟᱫᱩ ᱫᱟ᱾ ᱟᱪᱪᱷᱟ, ᱦᱟᱸᱥᱫᱟ ᱵᱟᱹᱵᱩ ᱚᱯᱷᱤᱥᱤᱭᱟᱞ, ᱫᱟᱫᱟ ᱟᱞᱮᱭᱟᱜ ᱡᱟᱛᱨᱟ ᱠᱟᱹᱴᱤᱡ ᱥᱮᱭᱟᱨ ᱧᱚᱜ ᱠᱟᱜ ᱵᱤᱱ᱾ ᱟᱪᱪᱷᱟ, ᱥᱮᱭᱟᱨ ᱧᱚᱜ ᱠᱟᱜ ᱵᱤᱱ᱾ ᱟᱪᱪᱷᱟ, ᱵᱷᱮᱡᱟᱭᱤᱧ ᱵᱤᱱ᱾ ᱟᱪᱪᱷᱟ, ᱯᱨᱚᱠᱟᱥ ᱦᱟᱸᱥᱫᱟ ᱵᱞᱚᱜᱥ, ᱵᱤᱜᱽ ᱯᱷᱮᱱ ᱨᱤᱯᱞᱟᱭ ᱫᱟᱫᱟ, ᱟᱹᱰᱤ ᱟᱹᱰᱤ ᱥᱟᱨᱦᱟᱣ, ᱨᱤᱯᱞᱟᱭ ᱦᱩᱭᱱᱟ᱾ ᱦᱮᱸ᱾ ᱦᱮᱢᱵᱨᱚᱢ ᱥᱤᱨᱡᱚᱱ ᱯᱨᱚᱰᱟᱠᱥᱚᱱ, ᱥᱟᱹᱜᱩᱱ ᱥᱮᱛᱟᱜ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱟᱪᱪᱷᱟ, ᱥᱤᱵ ᱯᱨᱚᱥᱟᱫᱽ ᱴᱩᱰᱩ, ᱥᱟᱹᱜᱩᱱ ᱥᱮᱛᱟᱜ ᱫᱟᱫᱟ᱾ ᱟᱪᱪᱷᱟ, ᱵᱷᱚᱜᱚᱱ ᱢᱩᱨᱢᱩ ᱚᱯᱷᱤᱥᱤᱭᱟᱞ, ᱫᱟᱫᱟ ᱟᱹᱰᱤ ᱠᱚᱲᱟ ᱯᱩᱨᱟᱹ ᱡᱚᱵᱚᱨᱫᱚᱥᱛ ᱠᱚᱢᱮᱰᱤ ᱛᱟᱵᱮᱱ, ᱟᱹᱰᱤ ᱠᱚᱲᱟ ᱜᱮ ᱵᱩᱡᱷᱟᱹᱜ ᱠᱟᱱᱟ ᱟᱹᱞᱤᱧ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱞᱚᱥᱚ ᱴᱩᱰᱩ, ᱵᱮᱥ ᱫᱟᱫᱟ ᱟᱨ ᱦᱤᱞᱤ, ᱟᱹᱞᱤᱧ ᱴᱷᱮᱱ ᱡᱟᱛᱨᱟ ᱧᱮᱞ ᱦᱤᱡᱩᱜ ᱵᱤᱱ, ᱨᱟᱡᱟᱵᱟᱥᱟ ᱨᱮ ᱯᱷᱮᱵᱽᱨᱩᱣᱟᱨᱤ 8/2/2023᱾ ᱟᱪᱪᱷᱟ, 8 ᱛᱟᱹᱨᱤᱠᱷ ᱯᱷᱮᱵᱽᱨᱩᱣᱟᱨᱤ ᱢᱟᱥ᱾ ᱟᱹᱰᱤ ᱟᱹᱰᱤ ᱥᱟᱨᱦᱟᱣ᱾ ᱥᱤᱨᱡᱚᱱ YD official, ᱫᱟᱫᱟ ᱟᱞᱮ ᱴᱷᱮᱱ ᱵᱩᱨᱩ ᱵᱚᱸᱜᱟ ᱧᱮᱞ ᱦᱤᱡᱩᱜ ᱵᱤᱱ ᱯᱞᱤᱡᱽ᱾ ᱟᱪᱪᱷᱟ, ᱵᱩᱨᱩ ᱵᱚᱸᱜᱟ ᱧᱮᱞ᱾ ᱟᱪᱪᱷᱟ᱾ ᱟᱹᱰᱤ ᱟᱹᱰᱤ ᱥᱟᱨᱦᱟᱣ᱾ ᱠᱨᱩᱯᱟ ᱥᱤᱱᱫᱷᱩ ᱚᱯᱷᱤᱥᱤᱭᱟᱞ, ᱜᱩᱰ ᱢᱚᱨᱱᱤᱝ᱾ ᱢᱟᱡᱷᱮ ᱥᱚᱨᱮᱱ, ᱵᱷᱮᱨᱤ ᱱᱟᱭᱤᱥ ᱟᱢᱟᱜ ᱠᱚᱢᱮᱰᱤ ᱵᱷᱤᱰᱤᱭᱳ, ᱟᱹᱰᱤ ᱟᱹᱰᱤ ᱥᱟᱨᱦᱟᱣ᱾ ᱥᱟᱹᱜᱩᱱ ᱥᱮᱛᱟᱜ ᱴᱩᱰᱩ ᱡᱤ ᱵᱞᱚᱜᱥ, ᱫᱩᱨᱜᱟ ᱦᱟᱸᱥᱫᱟ ᱚᱯᱷᱤᱥᱤᱭᱟᱞ, ᱟᱹᱰᱤ ᱱᱟᱯᱟᱭ ᱯᱷᱟᱱᱤ ᱵᱷᱤᱰᱤᱭᱳ᱾ ᱟᱪᱪᱷᱟ, ᱫᱟᱢᱜᱟᱲᱤ ᱵᱞᱚᱜᱟᱨ, ᱟᱹᱰᱤ ᱱᱟᱯᱟᱭ ᱥᱟᱨᱦᱟᱣ ᱵᱮᱥ ᱫᱟ᱾ ᱥᱩᱥᱟᱱᱛ ᱢᱟᱱᱰᱤ, ᱫᱟᱫᱟ ᱴᱤᱠᱚᱴ ᱟᱹᱞᱤᱧ ᱵᱤᱱ, ᱟᱹᱞᱤᱧ ᱦᱚᱸ ᱡᱟᱛᱨᱟ ᱧᱮᱞ ᱞᱤᱧ ᱥᱮᱱᱚᱜᱼᱟ᱾ ᱴᱤᱠᱚᱴ ᱟᱹᱞᱤᱧ ᱵᱤᱱ, ᱟᱹᱞᱤᱧ ᱦᱚᱸ ᱡᱟᱛᱨᱟ ᱧᱮᱞ ᱞᱤᱧ ᱥᱮᱱᱚᱜᱼᱟ᱾ ᱟᱪᱪᱷᱟ, ᱟᱪᱪᱷᱟ, ᱥᱮᱴᱮᱨᱚᱜ ᱛᱟᱵᱚᱱ ᱯᱮ, ᱥᱮᱴᱮᱨᱚᱜ ᱛᱟᱵᱚᱱ ᱯᱮ, ᱡᱟᱛᱨᱟ ᱧᱮᱞ ᱨᱮᱱᱟᱜ ᱚᱠᱚᱭ ᱠᱚ ᱡᱩᱫᱤ ᱨᱟᱹᱥᱠᱟᱹ ᱢᱮᱱᱟᱜᱼᱟ, ᱥᱮᱴᱮᱨᱚᱜ ᱛᱟᱵᱚᱱ ᱯᱮ᱾ ᱦᱩᱭᱱᱟ᱾ ᱟᱨ ᱟᱹᱞᱤᱧ ᱢᱟ ᱦᱟᱸᱜ ᱥᱟᱹᱨᱤ ᱠᱟᱛᱷᱟ ᱞᱤᱧ ᱞᱟᱹᱭᱟ, ᱟᱹᱞᱤᱧ ᱦᱟᱸᱜ ᱡᱟᱛᱨᱟ ᱫᱚ ᱵᱟᱹᱞᱤᱧ ᱧᱮᱞ ᱫᱟᱲᱮᱭᱟᱜᱼᱟ, ᱪᱮᱫᱟᱜ ᱥᱮ ᱫᱚᱥᱟᱨ ᱜᱮ ᱯᱨᱳᱜᱨᱟᱢ ᱢᱮᱱᱟᱜ ᱛᱟᱹᱞᱤᱧᱟ, ᱵᱩᱡᱷᱟᱹᱣ ᱥᱮ? ᱫᱚᱥᱟᱨ ᱜᱮ ᱯᱨᱳᱜᱨᱟᱢ ᱢᱮᱱᱟᱜ ᱛᱟᱹᱞᱤᱧᱟ, ᱚᱱᱟ ᱠᱷᱟᱹᱛᱤᱨ ᱡᱟᱛᱨᱟ ᱧᱮᱞ ᱵᱟᱭ ᱜᱟᱱᱚᱜᱼᱟ᱾ ᱟᱨ ᱤᱱᱟᱹ ᱞᱟᱦᱟ ᱨᱮᱦᱚᱸ ᱯᱨᱳᱜᱨᱟᱢ ᱢᱮᱱᱟᱜᱼᱟ, ᱦᱟᱱᱛᱮ ᱦᱟᱸᱜ ᱵᱟᱸᱠᱩᱲᱟ ᱥᱮᱫ ᱨᱮ, ᱵᱟᱸᱠᱩᱲᱟ ᱥᱮᱫ ᱨᱮ ᱢᱮᱱᱟᱜᱼᱟ, ᱚᱱᱟ ᱦᱟᱸᱜ ᱞᱤᱧ ᱚᱯᱷᱤᱥᱤᱭᱟᱞ ᱞᱤᱧ ᱟᱱᱟᱣᱩᱱᱥᱢᱮᱱᱴᱟ, ᱵᱮᱱᱟᱨ ᱠᱚ ᱥᱮᱴᱮᱨ ᱞᱮᱱ ᱜᱮ᱾ ᱤᱱᱟᱹ ᱛᱟᱭᱚᱢ ᱦᱟᱸᱜ 25 ᱛᱟᱹᱨᱤᱠᱷ ᱰᱮ ᱨᱮᱫᱚ ᱦᱟᱸᱜ ᱞᱤᱧ ᱛᱟᱦᱮᱱᱟ, ᱱᱟᱭᱤᱴ ᱨᱮᱫᱚ ᱵᱟᱹᱞᱤᱧ ᱛᱟᱦᱮᱱᱟ᱾ ᱟᱨ 26 ᱛᱟᱹᱨᱤᱠᱷ ᱟᱨᱦᱚᱸ ᱯᱨᱳᱜᱨᱟᱢ, ᱢᱮᱱᱫᱚ ᱯᱷᱟᱝᱥᱚᱱ ᱠᱚ ᱢᱮᱱᱟᱜᱼᱟ, 26 ᱛᱟᱹᱨᱤᱠᱷ ᱢᱟ ᱨᱤᱯᱟᱵᱽᱞᱤᱠ ᱰᱮ ᱠᱟᱱᱟ᱾ ᱛᱚ ᱚᱱᱟ ᱠᱷᱟᱹᱛᱤᱨ ᱦᱟᱸᱜ ᱵᱤᱡᱤ ᱧᱚᱜ ᱨᱮ ᱛᱟᱦᱮᱸ ᱦᱩᱭᱩᱜᱼᱟ, ᱱᱟᱭᱤᱴ ᱨᱮ ᱡᱟᱛᱨᱟ ᱠᱚ ᱧᱮᱞ ᱵᱟᱭ ᱜᱟᱱᱚᱜᱼᱟ᱾ ᱚᱠᱚᱭ ᱠᱚᱯᱮ ᱦᱤᱡᱩᱜ ᱠᱷᱟᱱ ᱫᱚ ᱧᱮᱞᱟᱵᱚᱱ, ᱡᱟᱛᱨᱟ ᱧᱮᱞᱟᱵᱚᱱ, ᱱᱟᱥᱮᱱᱟᱜ ᱦᱩᱭᱛᱚ ᱟᱯᱮ ᱠᱚ ᱥᱟᱞᱟᱜ ᱞᱤᱧ ᱧᱮᱞ ᱫᱟᱲᱮᱭᱟᱜᱼᱟ᱾ ᱦᱳᱭ᱾ ᱟᱪᱪᱷᱟ, ᱨᱚᱛᱷᱚ ᱢᱩᱨᱢᱩ, ᱤᱴᱟᱹᱦᱟᱹᱨᱤ ᱦᱟᱺᱰᱤ ᱫᱚ ᱫᱚᱦᱚᱭ ᱢᱮ ᱦᱤᱞᱤ᱾ ᱟᱪᱪᱷᱟ, ᱟᱪᱪᱷᱟ, ᱤᱴᱟᱹᱦᱟᱹᱨᱤ ᱨᱮ ᱦᱟᱺᱰᱤ ᱫᱚ ᱫᱚᱦᱚᱭ ᱢᱮ ᱦᱤᱞᱤ᱾ ᱴᱷᱤᱠ ᱜᱮᱭᱟ, ᱟᱥᱚᱜ ᱟᱠᱚ ᱦᱟᱸᱜ, ᱫᱚᱦᱚ ᱠᱟᱜ ᱢᱮ᱾ ᱟᱪᱪᱷᱟ, ᱦᱮᱸ, ᱥᱤᱨᱡᱚᱱ YD official, date 2/2/2023᱾ ᱟᱪᱪᱷᱟ, 2/2/2023 ᱟᱠᱚ ᱴᱷᱮᱡ ᱯᱟᱞᱮ᱾ ᱵᱤᱴᱤ ᱪᱮᱫ ᱞᱮᱠᱟ ᱢᱮᱱᱟᱜᱼᱟ? ᱟᱹᱰᱤ ᱱᱟᱯᱟᱭ ᱢᱮᱱᱟᱜᱼᱟ᱾ ᱱᱟᱯᱟᱭ ᱢᱮᱱᱟᱜᱼᱟ, ᱦᱮᱸ, ᱡᱟᱹᱯᱤᱫ ᱟᱠᱟᱫᱼᱟᱭ᱾ ᱠᱟᱱᱛᱟ ᱢᱩᱨᱢᱩ, ᱟᱪᱪᱷᱟ᱾ ᱵᱷᱟᱜᱟᱱ ᱢᱩᱨᱢᱩ ᱡᱮ ᱫᱟᱫᱟ ᱦᱤᱞᱤ ᱟᱹᱰᱤ ᱪᱚᱨᱚᱠ ᱜᱮᱭᱟ ᱵᱤᱱ, ᱟᱹᱰᱤ ᱟᱹᱰᱤ ᱥᱟᱨᱦᱟᱣ᱾ ᱰᱟᱺᱜᱩᱣᱟᱹ ᱜᱟᱛᱮ ᱮᱱᱴᱟᱨᱴᱮᱱᱢᱮᱱᱴ ᱥᱟᱨᱦᱟᱣ ᱜᱮ ᱫᱟᱫᱟ, ᱟᱹᱰᱤ ᱟᱹᱰᱤ ᱥᱟᱨᱦᱟᱣ᱾ ᱨᱟᱢ ᱠᱩᱲᱤᱭᱟᱹ ᱢᱩᱨᱢᱩ ᱜᱚᱢᱠᱮ ᱟᱹᱵᱤᱱᱟᱜ ᱱᱚᱢᱵᱚᱨ ᱮᱢᱚᱜ ᱵᱤᱱ, ᱟᱹᱰᱤ ᱟᱹᱰᱤ ᱥᱟᱨᱦᱟᱣ᱾ ᱟᱪᱪᱷᱟ, ᱱᱚᱢᱵᱚᱨ ᱱᱚᱰᱮ ᱤᱭᱩᱴᱩᱵᱽ ᱨᱮᱢᱟ ᱮᱢ, ᱱᱚᱝᱠᱟ ᱠᱚᱢᱮᱱᱴ ᱨᱮᱢᱟ ᱮᱢ ᱵᱟᱝ ᱜᱟᱱᱚᱜ ᱠᱟᱱᱟ, ᱢᱮᱱᱠᱷᱟᱱ ᱱᱚᱢᱵᱚᱨ ᱞᱤᱧ ᱟᱲᱟᱜ ᱠᱟᱜᱼᱟ, ᱢᱤᱢᱤᱫᱴᱟᱝ ᱪᱮᱫ ᱮᱰᱵᱷᱮᱴᱟᱭᱤᱡᱽ ᱠᱚᱨᱮ ᱪᱚᱝ ᱞᱤᱧ ᱞᱟᱹᱭ ᱠᱟᱜᱼᱟ, ᱚᱱᱟ ᱠᱚ ᱯᱟᱱᱛᱮ ᱠᱟᱛᱮ ᱧᱮᱞ ᱵᱤᱱ, ᱚᱱᱟ ᱠᱚ ᱵᱷᱤᱰᱤᱭᱳ ᱠᱚᱨᱮ ᱦᱮᱱᱟᱜ ᱠᱟᱜᱼᱟ᱾ ᱥᱤᱵ ᱥᱚᱝᱠᱚᱨ ᱦᱮᱢᱵᱨᱚᱢ ᱵᱟᱦᱟᱫᱩᱨ ᱫᱟ, ᱟᱹᱰᱤ ᱱᱟᱯᱟᱭ ᱜᱮ ᱦᱩᱭ ᱟᱠᱟᱱᱟ, ᱟᱹᱰᱤ ᱟᱹᱰᱤ ᱥᱟᱨᱦᱟᱣ, ᱡᱚᱦᱟᱨ ᱜᱮ, ᱟᱹᱰᱤ ᱟᱹᱰᱤ ᱥᱟᱨᱦᱟᱣ᱾ ᱛᱚ ᱴᱷᱤᱠ ᱜᱮᱭᱟ, ᱟᱨ ᱱᱚᱜᱼᱚᱭ ᱱᱚᱝᱠᱟ ᱠᱟᱛᱷᱟ, ᱟᱨ ᱟᱹᱰᱤ ᱥᱚᱨᱴ ᱴᱟᱭᱤᱢ ᱵᱷᱤᱛᱤᱨ ᱨᱮ ᱱᱚᱣᱟ ᱠᱚᱢᱮᱱᱴ ᱞᱤᱧ ᱯᱟᱲᱦᱟᱣ ᱠᱮᱜᱼᱟ, ᱞᱚᱜᱚᱱᱚᱜ ᱠᱟᱱᱟᱞᱤᱧ, ᱟᱹᱞᱤᱧ ᱱᱤᱛᱚᱜ ᱞᱤᱧ ᱥᱮᱱᱚᱜ ᱞᱟᱹᱜᱤᱫᱼᱟ ᱜᱟᱹᱲᱤᱭᱟ ᱥᱮᱱ᱾ ᱟᱪᱪᱷᱟ, ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱥᱟᱱᱟᱢ ᱠᱚ ᱜᱚᱰ ᱡᱚᱦᱟᱨ᱾